ᱥᱟᱹᱨᱤᱜᱮ ᱪᱮᱫ ᱮᱢ ᱢᱮᱱᱟ, ᱢᱤᱫᱴᱮᱡ ᱠᱩᱲᱤ ᱥᱟᱶᱛᱮ ᱱᱚᱝᱠᱟᱧ ᱫᱩᱞᱟᱹᱲ ᱞᱮᱫᱟ, ᱱᱚᱝᱠᱟᱧ ᱫᱩᱞᱟᱹᱲ ᱞᱮᱫᱟ, ᱞᱟᱹᱭᱟᱢ ᱠᱟᱹᱱᱟᱹᱧ, ᱢᱤᱫᱴᱷᱮᱡ ᱜᱮ ᱴᱟᱺᱰᱤ ᱛᱮᱦᱚᱸ ᱞᱤᱧ ᱫᱩᱲᱩᱵᱚᱜ ᱠᱟᱱ ᱛᱟᱦᱮᱸᱱᱟ᱾ ᱥᱟᱹᱨᱤ ᱠᱟᱛᱷᱟᱧ ᱢᱮᱱᱟ ᱵᱚᱭᱦᱟ, ᱞᱟᱹᱭᱟᱢ ᱠᱟᱹᱱᱟᱹᱧ, ᱪᱮᱫ ᱤᱧ ᱢᱮᱱᱟ, ᱟᱹᱰᱤ ᱥᱟᱺᱜᱤᱧ ᱨᱮᱱ ᱠᱩᱲᱤ ᱛᱟᱦᱮᱸ ᱠᱟᱱᱟ᱾ ᱩᱱ ᱡᱚᱠᱷᱚᱱ ᱞᱚᱠᱰᱟᱣᱩᱱ ᱦᱩᱭᱱᱟ, ᱱᱚᱝᱠᱟ ᱞᱚᱠᱰᱟᱣᱩᱱ ᱦᱩᱭᱱᱟ, ᱞᱟᱹᱭᱟᱢ ᱠᱟᱹᱱᱟᱹᱧ, ᱮᱠᱫᱚᱢ ᱵᱚᱞᱮ ᱵᱟᱝ ᱫᱚ ᱴᱨᱮᱱ ᱪᱟᱞᱟᱜ ᱠᱟᱱ ᱛᱟᱦᱮᱸᱫ, ᱵᱟᱝ ᱫᱚ ᱜᱟᱹᱰᱤ ᱪᱟᱞᱟᱜ ᱠᱟᱱ ᱛᱟᱦᱮᱸᱫ᱾ ᱚᱱᱟ ᱦᱚᱸ 2020 ᱨᱮ ᱞᱚᱠᱰᱟᱣᱩᱱ ᱦᱩᱭ ᱞᱮᱱᱟ᱾ ᱚᱠᱟ ᱫᱚ ᱯᱟᱹᱦᱤᱞ 2020 ᱨᱮ ᱞᱚᱠᱰᱟᱣᱩᱱ ᱦᱩᱭ ᱞᱮᱱᱟ, 22 ᱢᱟᱨᱪ᱾ ᱩᱱ ᱡᱚᱠᱷᱟᱡ ᱪᱟᱞᱟᱣ ᱫᱚᱭ ᱪᱟᱞᱟᱣ ᱮᱱᱟ, ᱩᱱ ᱡᱚᱠᱷᱟᱡ ᱥᱟᱭᱟ ᱥᱟᱹᱲᱤ ᱵᱞᱟᱡᱽ ᱵᱞᱟᱡᱽ ᱪᱮᱫ ᱠᱚᱧ ᱠᱤᱨᱤᱧ ᱜᱚᱫ ᱟᱫᱮᱭᱟ᱾ ᱦᱮᱸ ᱢᱟ ᱵᱤᱴᱤ, ᱦᱮᱸ ᱨᱮ, ᱢᱟ ᱪᱟᱞᱟᱜ ᱛᱟᱞᱟᱝ ᱢᱮ, ᱢᱟ ᱞᱟᱝ ᱧᱟᱯᱟᱢᱚᱜ ᱜᱮᱭᱟ, ᱦᱟᱱᱟᱝ ᱦᱤᱡᱩᱜ ᱜᱮᱪᱚᱢ ᱦᱟᱸᱜ ᱟᱨᱦᱚᱸ᱾ ᱪᱟᱞᱟᱣ ᱮᱱᱟᱭ, ᱛᱟᱭᱱᱚᱢ ᱛᱮᱢᱟ ᱵᱟᱝ ᱫᱚ ᱴᱨᱮᱱ ᱪᱟᱞᱟᱜ ᱠᱟᱱ, ᱵᱟᱝ ᱫᱚ ᱨᱮᱞ ᱜᱟᱹᱰᱤ ᱪᱟᱞᱟᱜ ᱠᱟᱱ, ᱵᱟᱝ ᱫᱚ ᱵᱟᱥ ᱪᱟᱞᱟᱜ ᱠᱟᱱ, ᱵᱟᱝ ᱫᱚ ᱢᱚᱴᱚᱨ ᱥᱟᱭᱠᱮᱞ ᱪᱟᱞᱟᱜ ᱠᱟᱱ᱾ ᱵᱮᱪᱟᱨᱟ ᱛᱟᱭᱱᱚᱢ ᱛᱮ ᱠᱷᱟᱹᱞᱤ ᱯᱷᱳᱱ ᱛᱮᱜᱮ ᱢᱤᱛᱟᱹᱧᱟ, "ᱢᱟ ᱨᱮ ᱦᱤᱡᱩᱜ ᱢᱮ, ᱢᱟ ᱧᱟᱯᱟᱢᱚᱜ ᱢᱮ, ᱦᱤᱡᱩᱜ ᱢᱮ ᱮᱱᱛᱮ ᱨᱮ, ᱱᱚᱜᱼᱚᱭ ᱢᱚᱡᱽ ᱵᱟᱹᱧ ᱟᱹᱭᱠᱟᱹᱣ ᱮᱫᱟ, ᱚᱠᱟᱨᱮᱢ ᱧᱟᱯᱟᱢᱚᱜᱼᱟ?" ᱛᱤᱨᱮᱢ ᱧᱟᱯᱟᱢᱚᱜᱼᱟ ᱚᱱᱮ᱾ ᱛᱟᱭᱱᱚᱢ ᱛᱮᱢᱟ ᱢᱤᱛᱟᱹᱧ ᱠᱟᱱᱟ, "ᱛᱮᱦᱮᱧ ᱠᱷᱚᱡ ᱫᱚ ᱟᱞᱚᱢ ᱯᱷᱳᱱ ᱵᱟᱲᱟᱭᱟ᱾" ᱟᱫᱚᱧ ᱠᱚᱭᱮ ᱠᱟᱱᱟ, "ᱪᱮᱠᱟ ᱞᱟᱹᱜᱤᱫ?" ᱟᱯᱮ ᱦᱚᱸ ᱯᱟᱥᱮᱡ ᱚᱠᱚᱭ ᱠᱚᱯᱮ ᱫᱩᱞᱟᱹᱲ ᱵᱟᱲᱟ ᱞᱮᱫᱟ ᱥᱟᱺᱜᱤᱧ ᱨᱮᱱ ᱢᱟᱪᱷᱟ ᱠᱩᱲᱤ ᱥᱟᱶᱛᱮ ᱥᱮ ᱠᱚᱲᱟ ᱥᱟᱶᱛᱮ, ᱟᱯᱮ ᱦᱚᱸ ᱚᱱᱠᱟ ᱜᱮ ᱯᱟᱥᱮᱡ ᱵᱟᱯᱮ ᱧᱟᱯᱟᱢ ᱫᱟᱲᱮᱭᱟᱜ ᱠᱟᱱ ᱛᱟᱦᱮᱸᱱᱟ᱾ ᱥᱟᱹᱨᱤ ᱜᱮ᱾ ᱟᱫᱚ ᱚᱱᱟ ᱤᱭᱟᱹᱛᱮ ᱪᱮᱫ ᱤᱧ ᱢᱮᱱᱟ, ᱛᱟᱭᱱᱚᱢ ᱛᱮ ᱢᱮᱛᱟᱭᱟᱹᱧ, "ᱴᱷᱤᱠ ᱜᱮᱭᱟ, ᱟᱪᱪᱷᱟ, ᱱᱚᱜᱼᱚᱭ 6 ᱢᱟᱹᱦᱱᱟᱹ ᱵᱟᱢ ᱛᱟᱦᱮᱸ ᱦᱟᱛᱟᱲᱚᱜᱼᱟ ᱮᱱᱛᱮ, ᱤᱱᱟᱹ ᱛᱮ ᱯᱟᱥᱮᱡ ᱜᱟᱹᱰᱤ ᱦᱚᱸ ᱪᱟᱞᱟᱜ ᱜᱮ᱾" ᱛᱟᱭᱱᱚᱢ ᱛᱮᱢᱟᱭ ᱢᱤᱛᱟᱹᱧ ᱠᱟᱱ, "ᱟᱞᱚᱢ ᱯᱷᱳᱱᱟ, ᱟᱞᱚᱢ ᱦᱤᱡᱩᱜᱼᱟ ᱚᱲᱟᱜ ᱛᱮᱦᱚᱸ, ᱪᱮᱫ ᱦᱚᱸ᱾" ᱛᱟᱭᱱᱚᱢ ᱛᱮᱢᱟ ᱩᱱᱤ ᱠᱩᱲᱤ ᱢᱟ ᱡᱟᱶᱟᱭᱮᱱ, ᱮᱴᱟᱜ ᱨᱮ ᱡᱟᱶᱟᱭᱮᱱᱟ᱾ ᱡᱟᱶᱟᱭᱮᱱ ᱠᱷᱟᱱ ᱪᱤᱠᱟᱹᱭᱟ? ᱨᱟᱜ ᱵᱟᱲᱟ ᱠᱟᱛᱮ, ᱦᱩᱫᱤᱥ ᱵᱟᱲᱟ ᱠᱟᱛᱮ, ᱪᱮᱫ ᱤᱧ ᱪᱤᱠᱟᱹᱭᱟ? ᱯᱷᱳᱱ ᱛᱮᱦᱚᱸ ᱵᱟᱭ ᱨᱤᱥᱤᱵᱷ, ᱪᱟᱞᱟᱜ ᱨᱮᱦᱚᱸ ᱴᱨᱮᱱ ᱵᱟᱹᱱᱩᱜ, ᱪᱮᱫ ᱮᱢ ᱪᱤᱠᱟᱹᱭᱟ? ᱛᱟᱭᱱᱚᱢ ᱛᱮᱧ ᱦᱩᱫᱤᱥ ᱠᱮᱫᱟ, ᱨᱟᱜ ᱵᱟᱲᱟ ᱠᱤᱫᱟᱹᱧ, ᱚᱱᱟ ᱤᱭᱟᱹᱛᱮ ᱱᱚᱣᱟ ᱥᱮᱨᱮᱧ ᱢᱤᱫᱴᱮᱡ ᱤᱧ ᱚᱞ ᱠᱮᱫᱟ᱾ ᱟᱫᱚ ᱪᱮᱫ ᱢᱮᱱᱟ, ᱡᱟᱦᱟᱸ ᱞᱮᱠᱟ ᱢᱤᱫᱴᱮᱡ ᱥᱚᱴᱟ ᱥᱚᱴᱟ ᱢᱟᱪᱷᱟ ᱤᱧ ᱢᱤᱫᱴᱟᱝ ᱤᱧ ᱵᱟᱹᱦᱩ ᱠᱟᱣᱱᱟ ᱤᱧ ᱦᱚᱸ᱾ ᱪᱤᱠᱟᱹᱭᱟᱢ, ᱩᱱᱤ ᱜᱮ ᱤᱧ ᱢᱮᱱᱟ ᱡᱟᱦᱟᱸ ᱞᱮᱠᱟ ᱥᱚᱝᱥᱟᱨ ᱦᱚᱸ ᱪᱟᱞᱟᱜ ᱛᱟᱹᱞᱤᱧᱟ᱾ ᱟᱫᱚ ᱚᱲᱟᱜ ᱛᱤᱧ ᱟᱹᱜᱩ ᱠᱮᱫᱮᱭᱟ, ᱩᱱᱤ ᱦᱚᱸᱧ ᱢᱮᱱ ᱠᱮᱫᱟ, "ᱫᱮᱞᱟ ᱛᱚᱵᱮ ᱤᱫᱤ ᱢᱮᱭᱟ, ᱫᱚᱦᱚ ᱠᱚᱢᱟ", ᱩᱱᱤ ᱦᱚᱸᱭ ᱵᱟᱹᱜᱤ ᱟᱹᱫᱤᱧ᱾ ᱟᱫᱚ ᱚᱱᱟ ᱤᱭᱟᱹᱛᱮ ᱤᱧ ᱜᱚᱜᱚ ᱵᱟᱵᱟ ᱦᱚᱸᱭ ᱢᱤᱛᱟᱹᱧᱟ, ᱤᱧ ᱜᱚᱜᱚᱭ ᱢᱤᱛᱟᱹᱧ ᱠᱟᱱᱟ ᱪᱮᱫ, ᱚᱱᱠᱟᱣᱟᱹᱧ ᱠᱟᱱᱟᱭ, "ᱦᱮᱸᱫᱟ ᱵᱟᱹᱵᱩ, ᱟᱢ ᱢᱟ ᱡᱟᱦᱟᱸ ᱛᱮᱜᱮᱢ ᱪᱟᱞᱟᱜ ᱠᱟᱱ, ᱠᱷᱟᱹᱞᱤ ᱠᱩᱲᱤ ᱛᱟᱞᱟ ᱨᱮᱜᱮᱢ ᱛᱟᱦᱮᱱᱟ᱾ ᱟᱢ ᱫᱚ ᱚᱲᱟᱜ ᱨᱮᱦᱚᱸ ᱜᱟᱹᱭ ᱰᱟᱝᱨᱟ ᱢᱟᱞ ᱡᱟᱞ ᱢᱮᱱᱟᱜ ᱠᱚ, ᱩᱱᱠᱩ ᱫᱚ ᱵᱟᱢ ᱧᱮᱞ ᱠᱚᱣᱟ᱾" ᱟᱫᱚ ᱤᱧ ᱜᱚᱜᱚ ᱱᱚᱣᱟ ᱥᱮᱨᱮᱧ ᱥᱮᱫ ᱛᱮᱜᱮᱭ ᱢᱤᱛᱟᱹᱧ ᱠᱟᱱᱟ᱾ ᱥᱮᱨᱮᱧ ᱥᱮᱫ ᱛᱮ ᱱᱚᱝᱠᱟᱭ ᱢᱤᱛᱟᱹᱧ ᱠᱟᱱᱟ, ᱜᱟᱹᱭ ᱵᱟᱹᱵᱩ ᱜᱩᱲᱟ ᱨᱮ, ᱠᱟᱰᱟ ᱵᱟᱹᱵᱩ ᱵᱤᱰᱟ ᱨᱮ, ᱟᱢ ᱫᱚ ᱵᱟᱹᱵᱩ ᱠᱩᱲᱤ ᱛᱟᱞᱟ ᱨᱮ᱾ ᱱᱚᱣᱟ ᱤᱧ ᱜᱚᱜᱚᱭ ᱢᱤᱛᱟᱹᱧ ᱠᱟᱱᱟ, ᱪᱮᱫ ᱤᱧ ᱢᱮᱱᱟ ᱮᱱᱛᱮ? ᱟᱫᱚ ᱥᱟᱹᱨᱤ ᱜᱮ ᱠᱩᱲᱤ ᱛᱟᱞᱟ ᱢᱟ, ᱠᱩᱲᱤ ᱛᱟᱞᱟ ᱨᱮᱜᱮᱧ ᱛᱟᱦᱮᱱ ᱠᱟᱱᱟ ᱮᱱᱛᱮ᱾ ᱟᱫᱚ ᱚᱱᱟ ᱤᱭᱟᱹ ᱛᱮᱜᱮᱭ ᱢᱤᱛᱟᱹᱧ ᱠᱟᱱᱟ, ᱜᱟᱹᱭ ᱵᱟᱹᱵᱩ ᱜᱩᱲᱟ ᱨᱮ, ᱠᱟᱰᱟ ᱵᱟᱹᱵᱩ ᱵᱮᱰᱟ ᱨᱮ,